ᱦᱳᱭ, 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 ᱦᱳᱭ᱾ ᱥᱮ ᱛᱚ᱾ ᱚᱱᱠᱟ ᱜᱮ ᱡᱮᱱᱚ ᱚᱞ ᱯᱟᱲᱦᱟᱣ ᱧᱩᱛᱩᱢ ᱫᱚᱥ ᱠᱚ ᱧᱮᱞ ᱫᱟᱲᱮᱭᱟᱜᱼᱟ᱾ ᱩᱫᱩᱜ ᱠᱟᱱ ᱜᱮ ᱠᱷᱩᱞᱟᱹᱣ ᱠᱮᱫᱮ᱾ ᱴᱷᱤᱠ ᱜᱮᱭᱟ᱾ ᱢᱟ, ᱨᱮᱰᱤ ᱛᱚ ᱦᱚᱲ᱾ ᱱᱚᱣᱟ ᱫᱚ ᱥᱤᱞᱮᱱᱥᱟᱨ᱾ ᱨᱚᱢᱮᱥ ᱫᱟ ᱛᱟᱦᱮᱱ ᱠᱷᱟᱡ ᱟᱹᱰᱤ ᱵᱟᱛᱨᱟᱣ᱾ ᱩᱱᱤ ᱫᱚ ᱨᱚᱲ᱾ ᱟᱞᱮ ᱡᱮᱴᱟ ᱠᱚᱨᱢᱚᱥᱩᱪᱤ ᱚᱱᱟ ᱞᱮ ᱯᱟᱞᱚᱱ ᱠᱮᱫᱟ᱾ ᱥᱮᱛᱟᱜ ᱨᱮ ᱞᱮ ᱩᱫᱽᱵᱳᱫᱚᱱ ᱠᱮᱫᱟ᱾ ᱟᱫᱚ ᱚᱱᱟ ᱠᱟᱨᱚᱱ ᱛᱮ ᱵᱮᱥᱛᱚ ᱜᱤᱧ ᱛᱟᱦᱮᱸ ᱠᱟᱱᱟ᱾ ᱟᱫᱚ ᱪᱮᱫ ᱪᱤᱠᱟᱹ ᱦᱩᱭᱩᱜᱼᱟ? ᱦᱮᱸ᱾ ᱚ, ᱛᱚ ᱟᱨ ᱛᱮᱦᱮᱧ ᱱᱤᱭᱟᱹ ᱯᱚᱛᱟᱠᱟ ᱪᱮᱛᱟᱱ ᱨᱮ ᱨᱟᱠᱟᱵ ᱠᱟᱛᱮ ᱟᱵᱚᱣᱟᱜ ᱚᱱᱩᱥᱴᱷᱟᱱᱮ ᱩᱫᱽᱵᱳᱫᱷᱚᱱᱮᱫ ᱛᱟᱵᱚᱱᱟ ᱫᱤᱞᱤᱯ ᱦᱟᱸᱥᱫᱟ, ᱢᱟᱹᱡᱷᱤ ᱦᱟᱲᱟᱢ, ᱵᱤᱨᱜᱚᱸᱡᱽ ᱛᱷᱟᱱᱟ᱾ ᱛᱚ ᱩᱱᱤ ᱱᱤᱭᱟᱹ ᱯᱚᱛᱟᱠᱟᱭ ᱨᱟᱠᱟᱵ ᱛᱟᱵᱚᱱᱟ᱾ ᱤᱱᱟᱹ ᱥᱟᱛᱮ ᱥᱟᱛᱮ ᱜᱮ ᱟᱵᱚ ᱡᱚᱛᱚ ᱦᱚᱲ ᱢᱤᱫ ᱥᱟᱛᱮ ᱟᱵᱚᱣᱟᱜ ᱡᱟᱹᱛᱤᱭᱚ ᱥᱚᱝᱜᱤᱛ ᱯᱩᱱ ᱞᱟᱭᱤᱱ ᱵᱚᱱ ᱥᱮᱨᱮᱧᱟ᱾ ᱦᱮᱸ, ᱚᱱᱟᱜᱮ ᱫᱚᱦᱲᱟ ᱛᱮᱵᱚᱱ ᱥᱮᱨᱮᱧᱟ᱾ ᱥᱮᱨᱮᱧ ᱠᱟᱛᱮ ᱜᱮ ᱟᱵᱚᱣᱟᱜ ᱩᱫᱽᱵᱳᱫᱷᱚᱱ ᱚᱸᱰᱮ ᱠᱷᱚᱡ ᱮᱦᱚᱵᱚᱜᱼᱟ᱾ ᱢᱤᱫ ᱫᱷᱟᱣ ᱨᱮᱜᱮ ᱯᱩᱱ ᱞᱟᱭᱤᱱ᱾ ᱟᱪᱪᱷᱟ, ᱢᱟ᱾ ᱵᱟᱹᱭ ᱵᱟᱹᱭ ᱛᱮ ᱟᱢ ᱫᱚ᱾ আমার সোনার বাংলা, আমি তোমায় ভালোবাসি। চিরদিন তোমার আকাশ, তোমার বাতাস আমার প্রাণে। ও মা আমার প্রাণে বাজায় বাঁশি সোনার বাংলা, আমি তোমায় ভালোবাসি। বনে গানে ফাগুন করে। মনিহায় হায় রে ফাগুনে বনে গানে ফাগুন করে। ও মা প্রাণে তোর ভরা কি দেখেছি, আমি কি দেখেছি, মধুর হাসি সোনার বাংলা, আমি তোমায় ভালোবাসি। ᱴᱷᱤᱠ ᱜᱮᱭᱟ, ᱡᱚᱛᱚ ᱜᱮ ᱟᱨᱦᱚᱸ ᱥᱟᱨᱦᱟᱣ᱾ ᱟᱨ ᱟᱵᱚ ᱦᱚᱲᱛᱮ ᱢᱤᱫᱴᱮᱡ ᱥᱮᱨᱮᱧ ᱢᱮᱱᱟᱜᱼᱟ, ᱡᱮᱴᱟ ᱫᱚ ᱡᱚᱛᱚ ᱡᱟᱭᱜᱟ ᱨᱮᱜᱮ ᱥᱮᱨᱮᱧᱚᱜ ᱦᱩᱭᱩᱜ ᱠᱟᱱᱟ ᱢᱚᱴᱟᱢᱩᱴᱤ᱾ ᱟᱵᱚ ᱥᱟᱱᱛᱟᱲᱟᱜ ᱡᱟᱹᱛᱤᱭᱚ ᱥᱚᱝᱜᱤᱛ ᱞᱮᱠᱟ ᱛᱮᱜᱮ ᱱᱤᱭᱟᱹ ᱯᱨᱚᱪᱟᱨᱚᱜ ᱠᱟᱱᱟ, ᱯᱟᱥᱱᱟᱜ ᱠᱟᱱᱟ᱾ ᱛᱚ ᱚᱱᱟ ᱜᱮᱵᱚᱱ ᱥᱮᱨᱮᱧᱟ ᱫᱚᱝ ᱨᱟᱹᱲ ᱛᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱡᱚᱛᱚ ᱜᱮᱵᱚᱱ ᱵᱟᱲᱟᱭᱟ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫ᱾ ᱚᱱᱟ ᱥᱮᱨᱮᱧ ᱜᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱨᱚᱲᱮᱢ ᱟᱫ ᱞᱮᱨᱮ, ᱟᱢ ᱦᱚᱸᱢ ᱟᱫᱚᱜ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱴᱷᱤᱠ ᱜᱮᱭᱟ, ᱡᱚᱛᱚ ᱠᱚᱜᱮ ᱟᱭᱢᱟ ᱥᱟᱨᱦᱟᱣ᱾ ᱛᱮᱦᱮᱧᱟᱜ ᱱᱤᱭᱟᱹ ᱩᱫᱵᱳᱫᱚᱱ ᱚᱱᱩᱥᱴᱷᱟᱱ ᱱᱚᱰᱮ ᱜᱮ ᱢᱩᱪᱟᱹᱫ ᱟᱵᱚᱱ᱾ ᱟᱨ ᱱᱤᱭᱟᱹ ᱛᱟᱭᱚᱢ ᱟᱵᱚ ᱡᱚᱢ ᱧᱩ ᱥᱮᱫ ᱵᱚᱱ ᱪᱟᱞᱟᱜᱼᱟ᱾ ᱱᱟᱥᱛᱟ ᱡᱚᱢ ᱧᱩ ᱵᱟᱲᱟ ᱠᱟᱛᱮ ᱟᱵᱚᱣᱟᱜ ᱯᱨᱚᱛᱷᱚᱢ ᱥᱮᱥᱚᱱ ᱵᱚᱱ ᱮᱦᱚᱵ ᱛᱟᱵᱚᱱᱟ᱾ ᱮᱠᱫᱚᱢ ᱚᱱᱟ ᱮᱠᱫᱚᱢ ᱰᱟᱭᱱᱤᱝ᱾ ᱰᱟᱭᱱᱤᱝ᱾ ᱛᱚ ᱟᱨ ᱱᱟᱣᱟ ᱚᱠᱚᱭ ᱠᱚᱠᱚ ᱦᱮᱡ ᱠᱟᱱ ᱛᱟᱵᱚᱱᱟ, ᱟᱵᱚ ᱡᱚᱛᱚ ᱦᱚᱲ ᱵᱚᱱ ᱨᱮᱡᱤᱥᱴᱨᱮᱥᱚᱱᱟ᱾ ᱨᱮᱡᱤᱥᱴᱨᱮᱥᱚᱱ ᱨᱮᱱᱟᱜ ᱫᱟᱭᱤᱛᱛᱚ ᱦᱚᱸ ᱯᱩᱨᱱᱤᱢᱟ, ᱢᱚᱱᱤᱠᱟ ᱫᱤ᱾ ᱯᱩᱨᱱᱤᱢᱟ ᱟᱨ ᱢᱚᱱᱤᱠᱟ ᱢᱮᱱᱟᱜ ᱠᱤᱱᱟ, ᱦᱮᱸ? ᱠᱚᱢᱚᱞ᱾ ᱦᱮᱸ, ᱚᱸᱰᱮ ᱨᱮᱡᱤᱥᱴᱨᱮᱥᱚᱱ 100 ᱴᱟᱠᱟ ᱠᱟᱛᱮ ᱱᱤᱨᱫᱷᱟᱨᱚᱱ ᱢᱮᱱᱟᱜᱼᱟ, ᱚᱱᱟ ᱡᱚᱛᱚ ᱦᱚᱲ ᱵᱚᱱ ᱮᱢᱟ᱾ ᱟᱨ ᱠᱟᱨᱰ ᱢᱮᱱᱟᱜᱼᱟ, ᱦᱮᱸ᱾ ᱠᱟᱨᱰ ᱵᱚᱱ ᱥᱚᱝᱜᱨᱚᱦᱚᱭᱟ᱾ ᱱᱤᱛᱚᱜ ᱫᱚ ᱡᱚᱛᱚ ᱜᱮ ᱡᱚᱢ ᱵᱟᱲᱟ ᱠᱟᱛᱮ ᱜᱮ ᱡᱚᱛᱚ ᱦᱚᱲ ᱚᱵᱚᱥᱥᱳᱭ ᱠᱟᱨᱰ ᱵᱚᱱ ᱦᱟᱛᱟᱣᱟ᱾ ᱴᱷᱤᱠ ᱜᱮᱭᱟ, ᱫᱮᱞᱟ ᱵᱚᱱ᱾ ᱥᱟᱱᱟᱢ ᱠᱚᱜᱮ ᱛᱟᱦᱞᱮ᱾ ᱪᱟᱵᱟᱭᱮᱱᱟ᱾ ᱚᱠᱟᱭᱮᱱᱟ ᱠᱤᱱ? ᱤᱫᱤ ᱛᱟᱹᱠᱤᱱ ᱦᱟᱱᱠᱤᱱ ᱟᱨᱠᱤ᱾